ᱳᱰᱤᱥᱟ ᱯᱚᱱᱚᱛ ᱠᱮᱱᱫᱩᱡᱷᱚᱨ ᱦᱚᱨᱤᱪᱚᱱᱫᱚᱱᱯᱩᱨ ᱵᱚᱱᱚᱛ ᱥᱩᱣᱟᱠᱷᱩᱴᱤ ᱟᱛᱳ ᱨᱮ ᱠᱚᱢ ᱩᱢᱮᱨ ᱠᱚᱲᱟ ᱠᱩᱲᱤ ᱜᱤᱫᱽᱨᱟᱹ ᱵᱟᱯᱞᱟ ᱤᱫᱤ ᱠᱟᱛᱮ ᱫᱚᱨᱵᱟᱨ ᱦᱩᱭᱮᱱᱟ᱾ ᱠᱷᱚᱴᱠᱷᱟᱢᱟᱱ ᱢᱟᱛᱠᱚᱢ ᱴᱚᱞᱟ ᱨᱤᱱᱤᱡ ᱠᱩᱲᱤ ᱱᱟᱥᱟ ᱥᱚᱨᱮᱱ 12 ᱵᱚᱨᱥᱚ, 6 ᱮᱯᱨᱤᱞ ᱦᱤᱞᱳᱜ ᱜᱩᱸᱰᱨᱤᱯᱩᱥᱤ ᱟᱛᱳ ᱨᱤᱱᱤᱡ ᱠᱚᱲᱟ ᱠᱩᱱᱟ ᱠᱤᱥᱠᱩ 19 ᱵᱚᱨᱥᱚ, ᱩᱱᱠᱤᱱ ᱟᱺᱜᱤᱨ ᱞᱮᱱᱟ᱾ 7 ᱮᱯᱨᱤᱞ ᱦᱤᱞᱳᱜ ᱜᱩᱸᱰᱨᱤᱯᱩᱥᱤ ᱢᱟᱹᱡᱷᱤ ᱵᱟᱵᱟ ᱡᱟᱸᱜᱟ ᱫᱟᱜ ᱞᱮᱫ ᱠᱤᱱᱟᱭ, ᱢᱮᱱᱠᱷᱟᱱ ᱵᱚᱭᱚᱥ ᱫᱚ ᱵᱟᱭ ᱠᱩᱞᱤ ᱞᱮᱫ ᱠᱤᱱᱟ᱾ ᱠᱩᱲᱤ ᱟᱡ ᱫᱟᱫᱟ ᱫᱚ ᱫᱚᱭᱛᱟᱨᱤ ᱯᱩᱞᱤᱥ ᱥᱴᱮᱥᱚᱱ ᱨᱮ ᱠᱮᱥ ᱮ ᱮᱢ ᱞᱮᱫᱼᱟ ᱟᱨ ᱠᱩᱲᱤ ᱜᱤᱫᱽᱨᱟᱹ ᱫᱚᱠᱚ ᱟᱹᱜᱩ ᱨᱩᱣᱟᱹᱲ ᱠᱮᱫᱮᱭᱟ ᱟᱨ ᱠᱚᱲᱟ ᱜᱤᱫᱽᱨᱟᱹ ᱫᱚ ᱜᱤᱨᱚᱯ ᱠᱮᱫᱮᱭᱟ ᱠᱚ᱾ ᱜᱩᱸᱰᱨᱤᱯᱩᱥᱤ ᱢᱟᱹᱡᱷᱤ ᱵᱟᱵᱟ ᱟᱰᱮ ᱴᱚᱞᱟ ᱨᱤᱱ ᱢᱟᱹᱡᱷᱤ ᱵᱟᱵᱟ ᱠᱚ ᱦᱚᱦᱚ ᱠᱟᱛᱮᱫ ᱵᱤᱪᱟᱹᱨ ᱠᱚ ᱫᱩᱲᱩᱵ ᱞᱮᱱᱟ᱾ ᱚᱱᱟ ᱵᱟᱵᱚᱫ ᱛᱮ ᱚᱸᱰᱮ ᱨᱤᱱ ᱦᱚᱲ ᱴᱷᱮᱱ ᱠᱤᱪᱷᱩ ᱵᱚᱱ ᱟᱸᱡᱚᱢ ᱧᱚᱜ ᱞᱮᱜᱮ᱾ ᱢᱟᱥᱮ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱫᱚ ᱫᱩᱠᱷᱚᱵᱚᱱᱫᱷᱩ ᱢᱟᱨᱰᱤ, ᱥᱟᱯᱟᱱᱟ ᱟᱹᱛᱩ᱾ ᱢᱟᱹᱡᱷᱤ ᱵᱟᱵᱟ᱾ ᱢᱟᱹᱡᱷᱤ ᱵᱟᱵᱟ᱾ ᱟᱪᱪᱷᱟ, ᱩᱱᱤ ᱡᱟᱦᱟᱸᱭ ᱠᱚᱢ ᱵᱚᱭᱚᱥ ᱠᱩᱲᱤ ᱵᱤᱱ ᱡᱟᱸᱜᱟ ᱫᱟᱜ ᱞᱮᱫᱮᱭᱟ? ᱦᱳᱭ, ᱠᱚᱢ ᱵᱚᱭᱚᱥ ᱠᱩᱲᱤ ᱜᱮ ᱠᱩᱞᱤ ᱵᱟᱹᱥᱤ ᱠᱟᱛᱮ ᱜᱮ ᱟᱹᱠᱤᱱ ᱦᱚᱸ ᱠᱩᱲᱤ ᱠᱩᱥᱤ ᱜᱮ ᱠᱷᱟᱡ, ᱠᱚᱲᱟ ᱦᱚᱸ ᱠᱩᱥᱤ ᱜᱮ ᱞᱟᱹᱭ ᱠᱮᱜᱼᱟᱭ, ᱚᱱᱠᱟ ᱠᱟᱛᱮ ᱞᱤᱧ ᱟᱹᱨᱩᱵ ᱟᱠᱟᱫ ᱠᱤᱱ ᱡᱟᱸᱜᱟ ᱫᱟᱜ ᱫᱚ᱾ ᱟᱪᱪᱷᱟ, ᱟᱪᱪᱷᱟ, ᱠᱚᱲᱟ ᱦᱚᱸ, ᱢᱟᱱᱮ ᱠᱩᱲᱤ ᱦᱚᱸ ᱚᱸᱰᱮ ᱡᱟᱦᱟᱸ ᱛᱤᱨᱮᱵᱤᱱ ᱠᱩᱞᱤ ᱠᱮᱫᱮᱭᱟ, ᱠᱩᱥᱤ ᱵᱟᱹᱥᱤ ᱛᱮᱜᱮ ᱦᱮᱡ ᱞᱮᱱᱟ ᱢᱮᱱᱛᱮ ᱞᱟᱹᱭ ᱠᱮᱜᱼᱟ? ᱦᱳᱭ᱾ ᱟᱨᱦᱚᱸ ᱟᱡ ᱥᱟᱞᱟᱜ ᱞᱩᱢᱛᱤ ᱠᱩᱲᱤ ᱦᱚᱸᱭ ᱦᱮᱡ ᱞᱮᱱᱟ᱾ ᱩᱱᱤ ᱦᱚᱸ ᱠᱩᱥᱤ ᱜᱮ ᱞᱟᱹᱭ ᱠᱟᱜᱼᱟ, ᱟᱹᱠᱤᱱ ᱠᱩᱥᱤ ᱛᱮᱠᱤᱱ ᱦᱮᱡ ᱟᱠᱟᱱᱟ᱾ ᱟᱪᱪᱷᱟ, ᱜᱷᱚᱴᱚᱱᱟ ᱪᱮᱫ ᱞᱮᱠᱟᱭᱮᱱᱟ ᱠᱟᱹᱡ ᱞᱟᱹᱭ ᱵᱤᱱ ᱥᱮ? ᱟᱡ ᱢᱟ ᱠᱩᱥᱤ ᱵᱟᱹᱥᱤ ᱛᱮ ᱦᱮᱡ ᱞᱮᱱᱟ, ᱪᱮᱫ ᱞᱮᱠᱟᱨᱮ ᱩᱱᱤ ᱠᱚᱲᱟ ᱡᱮᱞ ᱛᱮ ᱥᱮᱱ ᱮᱱᱟ ᱟᱨ ᱛᱮᱦᱮᱧᱟᱜ ᱫᱩᱯᱲᱩᱵ ᱞᱟᱹᱭ ᱵᱤᱱ? ᱛᱚ ᱩᱱᱠᱤᱱ ᱠᱤᱱ ᱫᱚ ᱱᱚᱰᱮ ᱠᱷᱚᱱ ᱠᱚ ᱤᱫᱤ ᱠᱮᱫᱮᱭᱟ ᱠᱩᱲᱤ, ᱠᱩᱲᱤ ᱤᱫᱤ ᱯᱚᱨᱮ ᱦᱟᱸᱰᱮ ᱵᱟᱹᱨᱱᱤᱯᱟᱲ ᱛᱷᱟᱱᱟ ᱨᱮᱠᱚ ᱤᱫᱤ ᱠᱮᱫᱮᱭᱟ, ᱤᱫᱤ ᱠᱟᱛᱮᱫ ᱩᱱᱤ FIR ᱠᱚ ᱮᱢ ᱠᱮᱫᱟ᱾ ᱟᱫᱚ ᱱᱩᱭ ᱠᱚᱲᱟ ᱠᱚ ᱯᱷᱚᱨᱣᱟᱨᱰ ᱠᱮᱫᱮᱭᱟ ᱟᱫᱚ᱾ ᱟᱪᱪᱷᱟ, ᱢᱟᱱᱮ ᱢᱮᱱᱮᱫᱼᱟ ᱞᱤᱧ ᱫᱚ ᱟᱹᱵᱤᱱ ᱫᱚ ᱱᱚᱣᱟ ᱛᱮᱦᱮᱧᱟᱜ ᱫᱩᱯᱲᱩᱵ ᱫᱚ ᱪᱮᱫ ᱠᱷᱟᱹᱛᱤᱨ ᱵᱤᱱ ᱦᱚᱦᱚ ᱞᱮᱫᱼᱟ? ᱟᱵᱚᱨᱮᱱ ᱢᱟᱹᱡᱷᱤ ᱠᱚ ᱡᱚᱛᱚ ᱠᱚ ᱵᱟᱰᱟᱭ ᱢᱟ ᱫᱚ ᱱᱚᱣᱟ ᱫᱚ ᱱᱚᱝᱠᱟ ᱟᱞᱚ ᱠᱚ ᱠᱟᱹᱢᱤ ᱢᱟ ᱟᱨ ᱱᱚᱣᱟ ᱦᱚᱸᱠᱚ ᱪᱮᱫᱚᱜ ᱢᱟ ᱟᱨ ᱱᱚᱣᱟ ᱥᱟᱶᱛᱟ ᱪᱮᱫ ᱠᱟᱱᱟ ᱢᱮᱱᱛᱮ ᱠᱚ ᱵᱟᱰᱟᱭ ᱢᱟ᱾ ᱟᱵᱚ ᱢᱟᱹᱡᱷᱤ ᱠᱚ ᱵᱟᱠᱚ ᱵᱟᱰᱟᱭ ᱫᱟᱲᱮᱭᱟᱜ ᱠᱟᱱᱟ, ᱩᱱᱠᱩ ᱦᱚᱸᱠᱚ ᱵᱟᱰᱟᱭ ᱢᱟ, ᱣᱤᱛᱷ ᱤᱧ ᱦᱚᱸᱧ ᱵᱟᱰᱟᱭ ᱢᱟ ᱡᱚᱛᱚᱣᱟᱜ ᱠᱟᱛᱷᱟ᱾ ᱟᱨ ᱱᱩᱭ ᱠᱮᱥ ᱞᱮ ᱣᱤᱰᱨᱚᱭᱟ ᱢᱮᱱᱛᱮ ᱱᱚᱰᱮ ᱦᱚᱸ ᱜᱟᱯᱟᱞᱢᱟᱨᱟᱣ ᱛᱟᱦᱮᱸ ᱠᱟᱱ ᱜᱮᱭᱟ, ᱩᱱᱠᱤᱱ ᱦᱚᱸ ᱵᱟᱹᱠᱤᱱ ᱦᱮᱸ ᱞᱮᱜᱼᱟ, ᱵᱟᱹᱠᱤᱱ ᱣᱤᱰᱨᱚᱭᱟ ᱠᱤᱱ ᱢᱮᱱ ᱠᱮᱜᱼᱟ᱾ ᱟᱪᱪᱷᱟ, ᱠᱮᱥ ᱫᱚ ᱪᱮᱫ ᱠᱮᱥ ᱢᱟᱱᱮ ᱞᱟᱜᱟᱣ ᱟᱠᱟᱫᱮᱭᱟ? ᱢᱟᱱᱮ ᱠᱚᱢ ᱵᱚᱭᱮᱥ ᱦᱩᱭᱱᱟ ᱚᱱᱟ ᱠᱷᱟᱹᱛᱤᱨ ᱪᱮ ᱟᱨ ᱪᱮᱫ ᱠᱮᱥ? ᱚᱱᱟ ᱫᱚ ᱵᱟᱝᱟ, ᱟᱹᱠᱤᱱ ᱠᱚ ᱤᱭᱟᱹ ᱟᱠᱟᱫᱼᱟ, ᱨᱮᱯ ᱟᱨ ᱵᱚᱞᱟᱛᱠᱟᱨ, ᱠᱤᱰᱱᱟᱯ᱾ ᱦᱳᱭ᱾ ᱱᱚᱣᱟ ᱤᱭᱟᱹ ᱛᱮᱫᱚ ᱠᱩᱲᱤ ᱠᱚᱲᱟ ᱠᱮᱥ ᱦᱤᱥᱟᱹᱵ ᱛᱮᱫᱚ ᱵᱟᱹᱠᱤᱱ ᱤᱭᱟᱹ ᱟᱠᱟᱜᱼᱟ, ᱠᱚᱢ ᱯᱩᱭᱥᱟᱹ ᱛᱮᱫᱚ ᱵᱟᱠᱚ ᱠᱮᱥ ᱟᱠᱟᱜᱼᱟ᱾ ᱱᱚᱣᱟ ᱫᱚ ᱠᱤᱰᱱᱮᱯ ᱟᱨ ᱨᱮᱯ ᱠᱮᱥ ᱢᱮᱱᱛᱮ ᱠᱚ ᱠᱮᱥ ᱟᱠᱟᱜᱼᱟ᱾ ᱱᱚᱣᱟ ᱫᱚ ᱯᱷᱚᱞᱥ ᱠᱮᱥ ᱠᱟᱱᱟ᱾ ᱦᱳᱭᱛᱳ, ᱢᱮᱱᱮᱫ ᱞᱤᱧ, ᱱᱚᱣᱟ ᱡᱚ ᱟᱹᱵᱤᱱ ᱡᱚ ᱫᱩᱯᱲᱩᱵ ᱵᱤᱱ ᱦᱚᱦᱚ ᱠᱮᱜᱼᱟ, ᱱᱚᱣᱟ ᱫᱚ ᱪᱮᱫ ᱞᱟᱹᱜᱤᱫ ᱵᱤᱱ ᱦᱚᱦᱚ ᱞᱮᱜᱼᱟ? ᱚᱱᱟ ᱫᱩᱯᱲᱩᱵ ᱫᱚ ᱢᱮᱱᱛᱮ ᱞᱮ ᱫᱮᱥ ᱞᱮ ᱯᱷᱟᱭᱱᱟᱞᱟ ᱢᱮᱱᱛᱮ ᱞᱤᱧ ᱦᱚᱦᱚ ᱞᱮᱜᱼᱟ᱾ ᱢᱟᱱᱮ ᱠᱮᱥ ᱯᱮ ᱣᱤᱛᱷᱰᱨᱚ ᱟᱹᱜᱩ ᱨᱩᱣᱟᱹᱲᱟ? ᱠᱮᱥ ᱞᱮ ᱣᱤᱛᱷᱰᱨᱚ ᱟᱹᱜᱩᱭᱟ ᱢᱮᱱᱛᱮ᱾ ᱠᱩᱲᱤ ᱨᱮ ᱟᱥᱟᱢᱤ ᱵᱟᱭ ᱦᱮᱡᱼᱟ᱾ ᱟᱪᱪᱷᱟ, ᱠᱮᱥ ᱫᱚ ᱪᱮᱫ ᱞᱟᱹᱜᱤᱫ ᱯᱮ ᱣᱤᱛᱷᱰᱨᱚᱭᱟ? ᱟᱫᱚ ᱟᱵᱚ ᱢᱟ ᱚᱱᱠᱟ ᱢᱟ ᱵᱟᱹᱪᱩᱜ ᱟᱹᱱᱤᱡ ᱫᱚ, ᱟᱵᱚ ᱥᱟᱱᱛᱟᱲ ᱥᱚᱢᱟᱡᱽ ᱨᱮᱭᱟᱜ ᱠᱮᱥ ᱫᱚ ᱦᱚᱴᱟᱛ ᱫᱤᱠᱩ ᱫᱩᱣᱟᱹᱨ ᱫᱚ ᱵᱟᱵᱚ ᱪᱟᱞᱟᱜᱼᱟ᱾ ᱟᱵᱚ ᱥᱟᱱᱛᱟᱲ ᱥᱚᱢᱟᱡᱽ ᱨᱮᱱ ᱦᱚᱲ ᱢᱟᱲᱟᱝ ᱠᱚ ᱵᱟᱰᱟᱭ ᱢᱟ ᱱᱚᱣᱟ ᱠᱮᱥ ᱫᱚ ᱵᱚᱱ ᱠᱮᱥ ᱠᱟᱱᱟ, ᱵᱮᱥᱟᱜ ᱪᱮ ᱵᱟᱹᱲᱤᱡᱟᱜ ᱠᱟᱱᱟ ᱢᱮᱱᱛᱮ ᱩᱱᱠᱩ ᱢᱟᱲᱟᱝ ᱠᱚ ᱵᱟᱰᱟᱭ ᱢᱟ᱾ ᱩᱱᱠᱩ ᱟᱹᱣᱨᱤ ᱵᱟᱰᱟᱭ ᱨᱮᱫᱚ ᱠᱮᱥ ᱫᱚ ᱟᱞᱚ ᱦᱩᱭᱩᱜ ᱢᱟ, ᱫᱤᱠᱩ ᱫᱩᱣᱟᱹᱨ ᱛᱮᱫᱚ ᱟᱞᱚ ᱪᱟᱞᱟᱜ ᱢᱟ᱾ ᱟᱹᱰᱤ ᱟᱹᱰᱤ ᱥᱟᱨᱦᱟᱣ᱾